ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱞᱚᱠᱷᱤᱢᱯᱩᱨ ᱨᱮᱱᱟᱜ ᱡᱟᱦᱟᱸ ᱤᱧ ᱫᱚ ᱦᱤᱲᱤᱧᱤᱧ ᱢᱮ ᱥᱤᱨᱤᱡᱽ ᱩᱰᱩᱠᱚᱜ ᱠᱟᱱᱟ, ᱚᱱᱟ ᱟᱯᱮ ᱯᱮ ᱧᱮᱞ ᱠᱟᱜ ᱜᱮᱭᱟ᱾ ᱥᱟᱱᱟᱢ ᱠᱷᱚᱱ ᱞᱟᱦᱟ ᱨᱮᱫᱚ ᱩᱰᱩᱠ ᱞᱮᱱᱟ ᱤᱧ ᱫᱚ ᱦᱤᱲᱤᱧᱤᱧ ᱢᱮ ᱯᱟᱜᱽᱞᱟ, ᱨᱟᱡᱽᱥᱨᱤ ᱟᱨ ᱞᱟᱠᱷᱟᱱ ᱥᱚᱨᱮᱱ ᱵᱚᱱ ᱧᱮᱞ ᱧᱟᱢ ᱞᱮᱫ ᱠᱤᱱᱟ᱾ ᱠᱟᱯᱷᱤ ᱡᱚᱵᱚᱨᱡᱚᱥᱛ ᱵᱷᱤᱰᱤᱭᱳ ᱛᱟᱦᱮᱸ ᱞᱮᱱᱟ᱾ ᱱᱤᱛ ᱦᱟᱹᱵᱤᱡ ᱛᱮ 1.6 ᱠᱟᱨᱳᱲ ᱵᱷᱤᱭᱩᱡᱽ ᱢᱮᱱᱟᱜ ᱠᱚᱣᱟ᱾ ᱛᱤᱦᱤᱧ ᱠᱷᱚᱱ ᱢᱤᱫ ᱥᱟᱞ ᱞᱟᱦᱟ ᱨᱮ ᱚᱱᱟ ᱵᱷᱤᱰᱤᱭᱳ ᱫᱚ ᱥᱩᱭᱮᱡᱽ ᱯᱷᱤᱞᱢ ᱭᱩᱴᱤᱭᱩᱵ ᱪᱮᱱᱮᱞ ᱨᱮ ᱟᱯᱞᱳᱰ ᱞᱮᱱᱟ, ᱡᱟᱦᱟᱸᱴᱟᱜ ᱵᱷᱤᱰᱤᱭᱳ ᱨᱮ 1.6 ᱠᱟᱨᱳᱲ ᱵᱷᱤᱭᱩᱡᱽ ᱢᱮᱱᱟᱜ ᱠᱚᱣᱟ᱾ ᱟᱨ ᱚᱱᱟ ᱵᱷᱤᱰᱤᱭᱳ ᱫᱚ 25 ᱡᱟᱱᱩᱣᱟᱨᱤ 2023 ᱦᱤᱞᱳᱜ ᱠᱚ ᱟᱯᱞᱳᱰ ᱞᱮᱫᱟ᱾ ᱚᱱᱟ ᱛᱟᱭᱚᱢ ᱡᱟᱵ ᱱᱚᱣᱟ ᱵᱷᱤᱰᱤᱭᱳ ᱠᱟᱯᱷᱤ ᱯᱚᱯᱩᱞᱟᱨ ᱮᱱᱟ, ᱚᱱᱟ ᱛᱟᱭᱚᱢ ᱞᱟᱠᱷᱟᱱ ᱥᱚᱨᱮᱱ ᱟᱨᱦᱚᱸ ᱡᱟᱦᱟᱸ ᱥᱩᱭᱮᱡᱽ ᱯᱷᱤᱞᱢ ᱨᱮᱱ ᱡᱟᱦᱟᱸ ᱯᱨᱚᱰᱭᱩᱥᱟᱨ ᱮ ᱛᱟᱦᱮᱸ ᱞᱮᱱᱟ, ᱩᱱᱤ ᱥᱚᱪ ᱠᱮᱫᱟᱭ ᱠᱤ ᱟᱨᱦᱚᱸ ᱱᱤᱛᱚᱜ ᱫᱚ ᱤᱧ ᱫᱚ ᱦᱤᱲᱤᱧᱤᱧ ᱢᱮ ᱯᱟᱜᱽᱞᱟ 2ᱧ ᱩᱰᱩᱠᱟ, ᱪᱮᱫᱟᱜ ᱥᱮ ᱱᱚᱣᱟ ᱨᱮ ᱠᱟᱯᱷᱤ ᱡᱚᱵᱚᱨᱡᱚᱥᱛ ᱦᱚᱲ ᱠᱚ ᱠᱩᱥᱤᱭᱟᱜ ᱛᱟᱦᱮᱱᱟ, ᱠᱟᱯᱷᱤ ᱟᱪᱪᱷᱟ ᱭᱩᱴᱤᱭᱩᱵ ᱦᱚᱸ ᱨᱤᱪ ᱮ ᱮᱢᱟᱜ ᱛᱟᱦᱮᱱᱟ᱾ ᱩᱱ ᱨᱮᱜᱮ ᱡᱟᱵ ᱥᱮᱠᱮᱱᱰ ᱯᱟᱨᱴ ᱠᱚ ᱩᱰᱩᱠ ᱠᱮᱫᱟ ᱤᱧ ᱫᱚ ᱦᱤᱲᱤᱧᱤᱧ ᱢᱮ 2, ᱱᱚᱣᱟ ᱨᱮ ᱢᱤᱫᱴᱮᱱ ᱚᱱᱠᱟᱱᱟᱜ ᱥᱩᱥᱟᱭᱤᱰ ᱥᱤᱱ ᱛᱟᱦᱮᱸ ᱞᱮᱱᱟ, ᱡᱟᱦᱟᱸ ᱣᱟᱡᱟ ᱛᱮ ᱢᱚᱛᱞᱚᱵ ᱱᱚᱣᱟ ᱵᱷᱤᱰᱤᱭᱳ ᱫᱚ ᱩᱱᱟᱹᱜ ᱡᱟᱫᱟ ᱵᱟᱭ ᱵᱩᱥᱴ ᱫᱟᱲᱮᱭᱟᱫᱟ, ᱩᱱᱟᱹᱜ ᱡᱟᱫᱟ ᱢᱚᱛᱞᱚᱵ ᱭᱩᱴᱤᱭᱩᱵ ᱨᱮ ᱨᱤᱪ ᱵᱟᱭ ᱧᱟᱢ ᱫᱟᱲᱮᱭᱟᱫᱟ᱾ ᱦᱟᱞᱟᱸᱠᱤ ᱱᱚᱣᱟ ᱵᱷᱤᱰᱤᱭᱳ ᱫᱚ ᱠᱟᱯᱷᱤ ᱡᱚᱵᱚᱨᱡᱚᱥᱛ ᱢᱮᱱᱟᱜᱼᱟ, ᱱᱤᱛ ᱦᱚᱸ ᱟᱜᱟᱨ ᱠᱩᱪ ᱮᱰᱤᱴ ᱠᱟᱛᱮ ᱠᱚ ᱰᱟᱞᱟᱣ ᱠᱟᱜᱼᱟ, ᱚᱱᱟ ᱵᱷᱤᱰᱤᱭᱳ ᱯᱮ ᱧᱮᱞ ᱠᱷᱟᱱ ᱟᱹᱰᱤ ᱢᱚᱥᱛ ᱵᱷᱤᱰᱤᱭᱳ ᱠᱟᱱᱟ᱾ ᱟᱨ ᱚᱱᱟ ᱨᱮᱱᱟᱜ ᱡᱟᱦᱟᱸ ᱥᱮᱨᱮᱧ ᱢᱮᱱᱟᱜᱼᱟ, ᱟᱹᱰᱤ ᱢᱚᱡᱽ ᱥᱮᱨᱮᱧ ᱢᱮᱱᱟᱜᱼᱟ᱾ ᱚᱱᱟ ᱨᱮᱫᱚ ᱵᱚᱱ ᱧᱮᱞ ᱧᱟᱢ ᱞᱮᱫ ᱠᱤᱱᱟ ᱞᱟᱠᱷᱟᱱ ᱥᱚᱨᱮᱱ, ᱥᱟᱶ ᱨᱮᱵᱚᱱ ᱧᱮᱞ ᱧᱟᱢ ᱞᱮᱫᱮᱭᱟ ᱨᱟᱱᱤ ᱫᱮᱣᱜᱚᱢ᱾ ᱚᱱᱟ ᱛᱟᱭᱚᱢ ᱞᱟᱜᱽᱵᱷᱟᱜᱽ ᱱᱤᱛᱚᱜ ᱚᱱᱟᱨᱮ 18 ᱞᱟᱠᱷ ᱵᱷᱤᱭᱩᱡᱽ ᱢᱮᱱᱟᱜ ᱠᱚᱣᱟ᱾ ᱩᱥᱠᱮ ᱵᱟᱫ ᱩᱰᱩᱠ ᱮᱱᱟ ᱤᱧ ᱫᱚ ᱦᱤᱲᱤᱧᱤᱧ ᱢᱮ ᱯᱟᱜᱽᱞᱟ 3, ᱢᱚᱛᱞᱚᱵ ᱯᱟᱨᱴ 3 ᱠᱚ ᱩᱰᱩᱠ ᱠᱮᱫᱟ᱾ ᱟᱨ ᱯᱟᱨᱴ 3 ᱨᱮᱦᱚᱸ ᱢᱮᱱᱟᱜ ᱠᱚᱣᱟ ᱯᱮᱭᱟ᱾ ᱯᱟᱨᱴ 3 ᱨᱮᱦᱚᱸ ᱡᱮᱭᱥᱮ ᱠᱤ ᱨᱟᱡᱽᱞᱚᱠᱥᱢᱤ ᱟᱨ ᱞᱟᱠᱷᱟᱱ ᱥᱚᱨᱮᱱ ᱜᱮ ᱫᱚᱵᱟᱨᱟ ᱠᱚ ᱠᱟᱢᱵᱮᱠ ᱠᱮᱫ ᱠᱤᱱᱟ᱾ ᱟᱨ ᱱᱚᱣᱟ ᱨᱮ ᱡᱟᱦᱟᱸ ᱠᱟᱢᱵᱮᱠ ᱦᱩᱭᱱᱟ ᱥᱮ, ᱱᱚᱣᱟ ᱨᱮ ᱡᱟᱦᱟᱸ ᱠᱟᱢᱵᱮᱠ ᱦᱩᱭᱱᱟ, ᱱᱚᱣᱟ ᱨᱮ ᱞᱟᱠᱷᱟᱱ ᱥᱚᱨᱮᱱᱟᱜ ᱠᱟᱯᱷᱤ ᱡᱚᱵᱚᱨᱡᱚᱥᱛ ᱟᱨ ᱫᱷᱟᱢᱟᱠᱮᱫᱟᱨ ᱢᱚᱛᱞᱚᱵ ᱵᱷᱤᱰᱤᱭᱳ ᱜᱮ ᱱᱚᱣᱟ ᱦᱚᱸ ᱢᱮᱱᱟᱜᱼᱟ᱾ ᱟᱨ ᱱᱚᱣᱟ ᱨᱮᱦᱚᱸ ᱱᱤᱛ ᱦᱟᱹᱵᱤᱡ 13 ᱞᱟᱠᱷ ᱦᱚᱲ ᱠᱚ ᱧᱮᱞ ᱪᱩᱠᱟᱹᱣ ᱠᱟᱜᱼᱟ᱾ ᱠᱟᱯᱷᱤ ᱡᱟᱫᱟ ᱭᱩᱴᱤᱭᱩᱵ ᱨᱮ ᱱᱤᱛᱚᱜ ᱱᱚᱣᱟ ᱜᱟᱱᱟ ᱡᱟᱦᱟᱸ ᱢᱮᱱᱟᱜᱼᱟ, ᱴᱨᱮᱱᱰ ᱨᱮ ᱢᱮᱱᱟᱜᱼᱟ, ᱠᱟᱯᱷᱤ ᱡᱟᱫᱟ ᱦᱚᱲ ᱠᱚ ᱠᱩᱥᱤᱭᱟᱜ ᱠᱟᱱᱟ᱾ ᱟᱨ ᱯᱷᱟᱨᱥᱴ ᱡᱟᱦᱟᱸ ᱜᱟᱱᱟ ᱩᱰᱩᱠ ᱞᱮᱱᱟ ᱤᱧ ᱫᱚ ᱦᱤᱲᱤᱧᱤᱧ ᱢᱮ ᱯᱟᱜᱽᱞᱟ 1 ᱩᱰᱩᱠ ᱞᱮᱱᱟ, ᱚᱱᱟ ᱨᱮᱫᱚ ᱠᱟᱯᱷᱤ ᱦᱚᱲ ᱠᱚ ᱢᱮᱱᱮᱫ ᱛᱟᱦᱮᱸ, ᱱᱤᱛᱚᱜ ᱠᱚᱢᱮᱱᱴ ᱨᱮᱯᱮ ᱧᱮᱞᱟ ᱠᱤ ᱤᱧ ᱨᱮᱱ ᱦᱚᱸ ᱵᱟᱹᱜᱤᱭᱟᱹᱫᱤᱧᱟ ᱫᱩᱞᱟᱹᱲᱤᱭᱟᱹ, ᱚᱱᱟᱛᱮ ᱤᱧ ᱦᱚᱸ ᱱᱤᱛᱚᱜ ᱱᱚᱣᱟ ᱜᱟᱱᱟ ᱨᱟᱜ ᱨᱟᱜ ᱛᱤᱧ ᱟᱸᱡᱚᱢ ᱮᱫᱟ᱾ ᱛᱚ ᱟᱭᱢᱟ ᱢᱚᱡᱽ ᱢᱚᱡᱽ ᱠᱚᱢᱮᱱᱴ ᱛᱟᱦᱮᱸ ᱞᱮᱱᱟ᱾ ᱛᱚᱵᱮ ᱜᱟᱛᱮ ᱠᱚ, ᱱᱤᱛᱚᱜ ᱫᱚ ᱱᱚᱣᱟ ᱠᱟᱛᱷᱟ ᱵᱟᱭᱟᱵᱚᱱ ᱠᱤ ᱤᱧ ᱫᱚ ᱦᱤᱲᱤᱧᱤᱧ ᱢᱮ ᱯᱟᱜᱽᱞᱟ 4 ᱦᱤᱡᱩᱜ ᱪᱟᱹᱦᱤ ᱥᱮ ᱵᱟᱝ ᱦᱤᱡᱩᱜ ᱪᱟᱹᱦᱤ, ᱯᱟᱨᱴ 4 ᱦᱤᱡᱩᱜ ᱪᱟᱹᱦᱤ ᱥᱮ ᱵᱟᱝ ᱦᱤᱡᱩᱜ ᱪᱟᱹᱦᱤ᱾ ᱛᱚᱵᱮ ᱜᱟᱛᱮ ᱠᱚ, ᱤᱧᱟᱹᱜ ᱚᱯᱤᱱᱤᱭᱚᱱ ᱫᱚ ᱢᱮᱱᱟᱜᱼᱟ ᱠᱤ ᱦᱤᱡᱩᱜ ᱪᱟᱹᱦᱤ, ᱪᱮᱫᱟᱜ ᱥᱮ ᱱᱚᱣᱟ ᱠᱚ ᱡᱟᱦᱟᱸ ᱥᱤᱨᱤᱡᱽ ᱪᱟᱞᱟᱜ ᱠᱟᱱᱟ, ᱱᱤᱛᱚᱜ ᱯᱟᱨᱴ 3 ᱦᱟᱹᱵᱤᱡ ᱪᱟᱞᱟᱣ ᱠᱟᱱᱟ, ᱠᱟᱯᱷᱤ ᱢᱚᱡᱽ ᱢᱮᱱᱟᱜᱼᱟ, ᱚᱰᱤᱭᱮᱱᱥ ᱟᱜ ᱠᱟᱯᱷᱤ ᱡᱟᱫᱟ ᱨᱮᱥᱯᱚᱱᱥ ᱢᱮᱱᱟᱜᱼᱟ, ᱟᱹᱰᱤ ᱦᱚᱲ ᱠᱚ ᱠᱩᱥᱤ ᱠᱟᱣᱫᱟ᱾ ᱚᱱᱟᱛᱮ ᱤᱧ ᱫᱚ ᱦᱤᱲᱤᱧᱤᱧ ᱢᱮ ᱯᱟᱜᱽᱞᱟ 4 ᱦᱚᱸ ᱦᱤᱡᱩᱜ ᱪᱟᱹᱦᱤ, ᱪᱮᱫᱟᱜ ᱥᱮ ᱥᱟᱱᱟᱢ ᱚᱰᱤᱭᱮᱱᱥ ᱛᱟᱺᱜᱤ ᱨᱮ ᱢᱮᱱᱟᱜ ᱠᱚᱣᱟ᱾ ᱟᱨ ᱡᱟᱦᱟᱸ ᱛᱤᱱᱟᱹᱜ ᱚᱰᱤᱭᱮᱱᱥ ᱟᱯᱮ ᱯᱮ ᱢᱮᱱᱟ ᱠᱤ ᱱᱚᱣᱟ ᱜᱟᱱᱟ ᱪᱟᱹᱦᱤ, ᱛᱚ ᱠᱚᱢᱮᱱᱴ ᱥᱮᱠᱥᱚᱱ ᱨᱮ ᱯᱷᱟᱴᱟᱯᱷᱟᱴ ᱠᱚᱢᱮᱱᱴ ᱛᱟᱵᱚᱱ ᱯᱮ ᱟᱨ ᱠᱚᱢᱮᱱᱴ ᱠᱟᱛᱮ ᱵᱚᱱ ᱵᱟᱲᱟᱭᱟ ᱠᱤ ᱱᱚᱣᱟ ᱜᱟᱱᱟ ᱛᱤᱥ ᱛᱮ ᱨᱤᱞᱤᱡᱟ᱾ ᱞᱟᱠᱷᱟᱱ ᱥᱚᱨᱮᱱ ᱦᱚᱸ ᱯᱟᱨᱥᱚᱱᱟᱞᱤ ᱵᱚᱱ ᱠᱚᱱᱴᱮᱠᱴ ᱮᱭᱟ ᱠᱤ ᱤᱧ ᱫᱚ ᱦᱤᱲᱤᱧᱤᱧ ᱢᱮ ᱯᱟᱜᱽᱞᱟ 4 ᱮᱢ ᱩᱰᱩᱠᱟ ᱥᱮ ᱵᱟᱢ ᱩᱰᱩᱠᱟ᱾ ᱟᱹᱰᱤ ᱢᱚᱡᱽ ᱢᱚᱡᱽ ᱠᱚᱢᱮᱱᱴ ᱛᱟᱵᱚᱱ ᱯᱮ ᱟᱨ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ᱾ ᱱᱚᱝᱠᱟ ᱜᱮ ᱟᱯᱮᱭᱟᱜ ᱨᱮ ᱱᱚᱣᱟ ᱯᱮᱭᱟ ᱯᱟᱨᱴ ᱨᱮ, 1, 2 ᱮᱱᱰ 3 ᱨᱮ ᱟᱯᱮᱭᱟᱜ ᱯᱷᱮᱵᱟᱨᱮᱴ ᱜᱟᱱᱟ ᱫᱚ ᱚᱠᱟᱴᱟᱜ ᱠᱟᱱᱟ? ᱦᱟᱞᱟᱸᱠᱤ ᱜᱟᱱᱟ ᱢᱟ ᱡᱚᱛᱚ ᱢᱚᱡᱽ ᱜᱮᱭᱟ, ᱞᱮᱠᱤᱱ ᱯᱷᱮᱵᱟᱨᱮᱴ ᱚᱠᱟᱴᱟᱜ ᱠᱟᱱ ᱛᱟᱯᱮᱭᱟ? ᱴᱷᱤᱠ ᱜᱮᱭᱟ, ᱠᱚᱢᱮᱱᱴ ᱠᱟᱛᱮ ᱯᱮ ᱞᱟᱹᱭ ᱛᱟᱵᱚᱱᱟ᱾